ᱥᱟᱱᱟᱢ ᱠᱚᱜᱮ ᱥᱟᱹᱜᱩᱱ ᱥᱮᱛᱟᱜ᱾ ᱟᱥᱚᱜ ᱠᱟᱹᱱᱟᱹᱧ ᱥᱟᱱᱟᱢ ᱴᱷᱤᱠ ᱜᱮ ᱦᱮᱱᱟᱜ ᱯᱮᱭᱟ, ᱟᱞᱮ ᱦᱚᱸ ᱴᱷᱤᱠ ᱜᱮ ᱦᱮᱱᱟᱜ ᱞᱮᱭᱟ᱾ ᱟᱨ ᱱᱤᱛᱚᱜ ᱴᱟᱭᱤᱢ ᱦᱩᱭᱩᱜ ᱠᱟᱱᱟ 8 ᱵᱟᱡᱟᱜ ᱞᱟᱹᱜᱤᱫᱚᱜ ᱠᱟᱱᱟ ᱦᱟᱸᱜ᱾ ᱟᱨ ᱩᱱᱟᱹᱜ ᱞᱮᱴ ᱠᱷᱚᱡ ᱜᱮ ᱛᱮᱦᱮᱧ ᱫᱚ ᱵᱞᱚᱜ ᱥᱴᱟᱨᱴ ᱦᱩᱭᱮᱱᱟ᱾ ᱯᱩᱨᱟᱹ ᱵᱮᱥ ᱛᱮᱦᱮᱧ ᱫᱚ ᱥᱤᱛᱩᱝ ᱠᱟᱫᱟ᱾ ᱪᱟᱞᱟᱜ ᱠᱟᱱᱟᱞᱤᱧ, ᱵᱟᱨᱭᱟ ᱰᱚᱲᱚ ᱰᱚᱲᱚ ᱠᱚᱦᱲᱟᱧ ᱞᱟᱹᱭᱮᱫ ᱛᱟᱦᱮᱱᱟ, ᱚᱱᱟ ᱰᱚᱲᱚ ᱠᱟᱱᱟ, ᱚᱱᱟ ᱜᱚᱜ ᱜᱮᱞᱤᱧ ᱪᱟᱞᱟᱜ ᱠᱟᱱᱟ᱾ ᱫᱤᱫᱤ ᱫᱚ ᱞᱟᱦᱟ ᱟᱠᱟᱱᱟᱭ, ᱤᱧ ᱛᱟᱭᱚᱢ ᱛᱟᱭᱚᱢ ᱛᱮ ᱢᱤᱱᱟᱹᱧᱟ᱾ ᱢᱤᱫᱴᱮᱡ ᱵᱷᱤᱰᱤᱭᱳ ᱨᱤᱧ ᱩᱫᱩᱜ ᱟᱯᱮ ᱛᱟᱦᱮᱱᱟ, ᱱᱟᱹᱲᱤ ᱠᱟᱱ ᱛᱟᱦᱮᱱᱟ, ᱩᱫᱩᱜ ᱟᱯᱮ ᱠᱟᱹᱱᱟᱹᱧ ᱦᱟᱸᱜ ᱟᱨᱚ᱾ ᱧᱮᱞ ᱟᱠᱟᱫᱟ ᱠᱚ ᱦᱮᱱᱟ, ᱚᱱᱟ ᱛᱮᱜᱮ ᱥᱮ᱾ ᱚᱱᱮ ᱚᱱᱛᱮ ᱨᱮ᱾ ᱚᱱᱟ ᱫᱚ ᱵᱟᱝ ᱰᱚᱲᱚ ᱠᱟᱱᱟ ᱥᱮ᱾ ᱵᱷᱤᱛᱨᱤ ᱨᱮ ᱢᱮᱱᱟᱜᱼᱟ᱾ ᱵᱷᱤᱛᱨᱤ ᱵᱷᱤᱛᱨᱤ ᱨᱮ ᱢᱮᱱᱟᱜᱼᱟ ᱥᱮ, ᱚᱱᱟᱛᱮ ᱵᱟᱝ ᱧᱮᱞ ᱧᱟᱢᱚᱜ ᱠᱟᱱᱟ᱾ ᱚᱱᱟ ᱠᱤᱱ ᱫᱚ ᱯᱩᱨᱟᱹ ᱡᱚ ᱠᱟᱛᱮ ᱤᱭᱟᱹ ᱟᱠᱟᱱᱟ᱾ ᱟᱨ ᱚᱱᱛᱮ ᱨᱮ ᱦᱮᱱᱟᱜᱼᱟ? ᱚᱱᱟ ᱫᱚᱢᱮ ᱵᱷᱤᱛᱨᱤ ᱵᱷᱤᱛᱨᱤ ᱨᱮ ᱢᱮᱱᱟᱜᱼᱟ᱾ ᱪᱷᱚᱴᱟ? ᱫᱚᱢᱮ ᱵᱷᱤᱛᱨᱤ ᱵᱷᱤᱛᱨᱤ ᱨᱮ ᱢᱮᱱᱟᱜᱼᱟ ᱠᱚᱦᱰᱟ ᱡᱚ᱾ ᱥᱟᱵ ᱩᱰᱩᱠ ᱮ᱾ ᱥᱤᱛᱩᱝ ᱫᱟᱲᱟ ᱢᱤᱫ ᱛᱤ ᱛᱮᱫᱚ᱾ ᱦᱚᱸᱜᱼᱚᱭ ᱰᱚᱲᱚ ᱰᱚᱲᱚ ᱢᱮᱱᱟᱜᱼᱟ, ᱟᱨᱚ ᱦᱮᱱᱟᱜᱼᱟ, ᱚᱱᱟ ᱠᱚᱞᱤᱧ ᱜᱚᱜ ᱠᱟᱜ ᱠᱟᱱᱟ ᱦᱟᱸᱜ᱾ ᱱᱚᱣᱟ ᱠᱤᱱ ᱛᱮ ᱜᱮ ᱠᱷᱟᱹᱞᱤᱧ ᱜᱚᱜ ᱠᱟᱜ ᱠᱟᱱᱟ, ᱦᱮᱸ ᱥᱮ? ᱵᱟᱨᱭᱟ ᱜᱮ? ᱦᱮᱸ, ᱚᱱᱟ ᱫᱚ ᱩᱱᱟᱹᱜ ᱵᱮᱥ ᱛᱮ ᱵᱟᱝ ᱵᱤᱞᱤ ᱠᱟᱱᱟ᱾ ᱦᱮᱸ, ᱟᱪᱪᱷᱟ᱾ ᱵᱤᱞᱤ ᱧᱚᱜ ᱠᱷᱟᱱ ᱤᱭᱟᱹᱜᱼᱟ, ᱥᱮᱭᱟᱜ ᱛᱟᱵᱚᱱᱟ, ᱵᱚᱨᱚᱡᱚᱜᱼᱟ᱾ ᱦᱮᱸ᱾ ᱯᱩᱱᱭᱟᱹ ᱛᱟᱦᱮᱸᱭᱮᱱᱟ ᱟᱨ᱾ ᱟᱨ ᱠᱷᱟᱲᱚ ᱤᱭᱟᱹ ᱥᱤᱞᱟᱹ ᱵᱟ ᱚᱠᱟ ᱴᱷᱮᱡ ᱠᱷᱚᱡᱚᱜ ᱠᱟᱱ ᱛᱟᱦᱮᱸᱫ? ᱦᱮᱸ, ᱦᱤᱡᱩᱜᱼᱟ ᱮᱱᱠᱷᱟᱱ ᱠᱟᱹᱴᱤᱡ ᱤᱧ ᱜᱚᱜ ᱟᱭᱟ᱾ ᱟᱹᱠᱷᱨᱤᱧ ᱠᱟᱜ ᱢᱮ ᱵᱟᱨᱭᱟ ᱯᱮᱭᱟ ᱜᱟᱱ᱾ ᱪᱤᱠᱟᱹᱛᱮ ᱠᱚ ᱟᱹᱜᱩᱭᱮᱫᱟ ᱫᱤᱠᱩ ᱟᱹᱠᱷᱨᱤᱧ ᱞᱟᱹᱜᱤᱫ? ᱫᱤᱠᱩ ᱴᱷᱮᱡ ᱠᱚ ᱫᱚᱠᱚ ᱥᱟᱯᱷᱟᱭ ᱜᱮᱭᱟ, ᱦᱚᱲ ᱴᱷᱮᱡ ᱫᱚ ᱵᱟᱠᱚ ᱦᱟᱛᱟᱣ ᱜᱮᱭᱟ᱾ ᱵᱟᱨᱭᱟ ᱞᱤᱧ ᱜᱚᱜ ᱠᱮᱫᱟ᱾ ᱱᱚᱣᱟ ᱫᱚ ᱵᱤᱞᱤᱭᱮᱱᱟ, ᱟᱨᱚ ᱠᱟᱹᱴᱤᱡ ᱠᱟᱹᱴᱤᱡ ᱢᱮᱱᱟᱜ ᱜᱮᱭᱟ, ᱚᱱᱟ ᱫᱚ ᱵᱟᱹᱞᱤᱧ ᱜᱚᱜ ᱠᱟᱫᱟ, ᱜᱚᱜ ᱟᱹᱞᱤᱧ ᱦᱟᱸᱜ᱾ ᱫᱮᱞᱟ, ᱢᱤᱢᱤᱫ ᱜᱚᱴᱮᱡ᱾ ᱟᱹᱰᱤ ᱦᱟᱢᱟᱞ ᱠᱟᱱᱟ᱾ ᱦᱟᱢᱟᱞ ᱠᱟᱱ ᱜᱮᱭᱟ᱾ ᱦᱮᱸᱥᱮ? 5-6 ᱠᱤᱞᱳ ᱠᱟᱛᱮ ᱦᱮᱱᱟᱜᱼᱟ᱾ ᱚᱱᱟ ᱦᱟᱥᱟ ᱫᱚᱢ ᱪᱤᱠᱟᱹᱭ ᱞᱟᱹᱜᱤᱫ? ᱢᱤᱫ ᱟᱲᱮ ᱛᱮᱜᱮ ᱜᱤᱛᱤᱡ ᱠᱟᱱᱟᱭ, ᱛᱤ ᱵᱚᱦᱚᱜ ᱴᱷᱮᱡ ᱫᱚᱦᱚ ᱟᱠᱟᱫᱟᱭ᱾ ᱚᱱᱠᱟᱭ ᱜᱤᱛᱤᱡ ᱠᱟᱱᱟ ᱩᱱᱤ᱾ ᱚᱱᱠᱟᱭ ᱜᱮ ᱜᱤᱛᱤᱡ ᱟᱭ᱾ ᱠᱟᱹᱴᱤᱡ ᱠᱷᱚᱡ ᱜᱮ, ᱯᱩᱨᱟᱹ ᱵᱟᱞᱮ ᱠᱷᱚᱡ ᱜᱮ ᱚᱱᱠᱟᱭ ᱜᱤᱛᱤᱡ ᱠᱟᱱᱟ᱾ ᱚ᱾ ᱤᱭᱟᱹ ᱥᱟᱞᱟᱜ, ᱵᱩᱥᱩᱵ ᱥᱟᱞᱟᱜ ᱞᱟᱹᱭ ᱞᱮᱫᱟᱭ ᱥᱮ ᱚᱱᱠᱟ ᱜᱮ? ᱦᱮᱸ᱾ ᱚᱱᱟ ᱫᱚ ᱵᱟᱝ ᱪᱟᱹᱴᱤᱜᱚᱜ ᱠᱟᱱᱟ᱾ ᱤᱭᱟᱹ ᱦᱟᱥᱟ ᱞᱮᱠᱟ, ᱱᱚᱣᱟ ᱪᱤᱴᱟ ᱦᱟᱥᱟ? ᱤᱭᱟᱹ ᱠᱚ ᱵᱮᱱᱟᱣ, ᱠᱷᱟᱯᱨᱟ ᱠᱚ ᱵᱮᱱᱟᱣ᱾ ᱚ᱾ ᱚᱱᱟᱜᱮᱢ ᱪᱟᱹᱴᱤ ᱠᱮᱫᱟ? ᱵᱟᱝ ᱛᱚ, ᱦᱟᱸᱰᱮ ᱠᱷᱚᱱ ᱟᱹᱜᱩ ᱠᱟᱜ᱾ ᱱᱚᱣᱟ ᱦᱟᱥᱟ ᱞᱚᱦᱚᱫ ᱠᱟᱛᱮ ᱪᱩᱞᱦᱟᱹ ᱨᱳᱡᱽ ᱫᱟᱜ ᱢᱟᱹᱰᱤ ᱤᱫᱤᱭᱮᱫ ᱛᱟᱞᱮᱭᱟᱭ ᱱᱚᱸᱰᱮ ᱠᱷᱚᱡ᱾ जो भी ब्लॉग बनाता है, झूठ बोलता है। हैं? मैं दामड़ी लेके नहीं जाता हूँ। तो क्या है वो चीज? तवा है क्या? ᱞᱟᱹᱭ ᱢᱮ, ᱥᱩᱠᱨᱤ ᱦᱮᱱᱟᱜ ᱛᱟᱭᱟ ᱵᱚ᱾ ᱥᱩᱠᱨᱤ ᱰᱚᱲᱚ ᱢᱟᱨᱟᱝ ᱢᱮᱱᱟᱭ ᱛᱟᱭᱟ, ᱟᱠᱚᱣᱟᱜ ᱫᱟᱜ ᱢᱟᱹᱰᱤ ᱛᱮ ᱵᱟᱭ ᱠᱩᱲᱟᱹᱣ ᱫᱟᱲᱮᱭᱟᱭ ᱠᱟᱱᱟᱭ᱾ ᱚᱱᱟᱛᱮ ᱱᱚᱸᱰᱮ ᱠᱷᱚᱡ ᱫᱟᱜ ᱢᱟᱹᱰᱤ ᱨᱳᱡᱽ ᱮ ᱤᱫᱤᱭᱮᱫ ᱛᱟᱞᱮᱭᱟ᱾ ᱥᱩᱠᱨᱤ ᱨᱮᱭᱟᱜ ᱟᱫᱷᱟ ᱦᱤᱥᱥᱟ ᱤᱧ ᱦᱚᱸ ᱪᱟᱦᱤᱭᱮ᱾ ᱱᱚᱸᱰᱮᱱᱟᱜ ᱫᱟᱜ ᱢᱟᱹᱰᱤ ᱛᱮ ᱢᱚᱴᱟᱜ ᱠᱟᱱ ᱛᱟᱢᱟᱭ᱾ ᱟᱯᱮ ᱡᱚᱛᱚ ᱠᱚ ᱞᱟᱡ ᱫᱚᱦᱚ ᱠᱟᱛᱮ ᱮᱢᱟ ᱯᱮᱭᱟ᱾ ᱢᱟ ᱫᱤ, ᱫᱟᱜ ᱮᱢ, ᱫᱟᱜ ᱢᱟᱹᱰᱤ, ᱤᱭᱟᱹ, ᱪᱮᱫ ᱠᱚ ᱢᱮᱛᱟᱜᱼᱟ? ᱞᱟᱡ ᱮ ᱫᱩᱦᱟᱹ ᱠᱟᱛᱮ ᱮᱢᱟᱢ ᱞᱟᱹᱜᱤᱫ ᱮ᱾ ᱫᱩᱦᱟᱹ ᱠᱟᱛᱮ ᱫᱚ ᱵᱟᱹᱧ ᱮᱢᱟ ᱯᱮᱭᱟ, ᱞᱟᱡ ᱫᱚᱧ ᱡᱤᱢᱟᱹ ᱟᱯᱮᱭᱟ᱾ ᱦᱮᱸ ᱥᱮ? ᱚᱱᱟ ᱠᱷᱚᱡ ᱵᱮᱥ ᱟᱞᱚᱢ ᱮᱢᱟ ᱦᱟᱞᱮᱭᱟ᱾ ᱟᱫᱚ ᱴᱷᱤᱠ ᱜᱮᱭᱟ, ᱚᱱᱟ ᱛᱚ ᱟᱨᱚ ᱟᱪᱪᱷᱤ ᱵᱟᱛ ᱠᱟᱱᱟ᱾ ᱯᱟᱨ ᱤᱧ ᱨᱮᱱ ᱥᱩᱠᱨᱤ ᱢᱚᱴᱟᱜ ᱢᱟ ᱟᱯᱮᱭᱟᱜ ᱫᱟᱜ ᱢᱟᱹᱰᱤ ᱧᱩ ᱛᱮ, ᱤᱧ ᱫᱚ ᱤᱱᱟᱹᱜᱤᱧ ᱠᱷᱚᱡᱚᱜ ᱠᱟᱱᱟ᱾ ᱞᱟᱡ ᱮᱢᱟ ᱯᱮᱭᱟ, ᱪᱩᱯᱤ ᱥᱚᱸᱰᱟ᱾ ᱟᱯᱮᱭᱟᱜ ᱫᱤᱢᱟᱜᱽ ᱰᱷᱮᱨᱚᱜ ᱛᱟᱯᱮᱭᱟ, ᱵᱚᱦᱚᱜ ᱠᱚᱧ ᱮᱢᱟ ᱯᱮᱭᱟ᱾ ᱟᱞᱮ ᱫᱚ ᱵᱟᱝ ᱪᱟᱹᱦᱤᱭᱮ ᱚᱱᱟ ᱠᱚᱫᱚ, ᱟᱞᱮ ᱵᱟᱞᱮ ᱡᱚᱢ ᱫᱟ ᱚᱱᱟ ᱠᱚᱫᱚ᱾ ᱵᱟᱲᱟ ᱦᱩᱸᱥᱤᱭᱟᱨ ᱮ ᱵᱟᱱᱟᱜ ᱠᱟᱱ᱾ ᱦᱟᱨᱛᱟ ᱛᱮ ᱠᱷᱟᱹᱞᱤ ᱮᱢᱟ ᱞᱮᱢ᱾ ᱦᱟᱨᱛᱟ ᱛᱮᱫᱚ ᱟᱯᱮᱭᱟᱜ ᱦᱟᱨᱛᱟ ᱰᱷᱮᱨᱟ, ᱵᱩᱡᱽ, ᱛᱟᱲᱟᱢ ᱵᱟᱯᱮ ᱫᱟᱲᱮᱭᱟᱜᱼᱟ᱾ ᱴᱷᱤᱠᱮ ᱜᱮᱥᱮ, ᱦᱟᱨᱛᱟ ᱵᱟᱲᱦᱟᱜ ᱛᱟᱞᱮ, ᱫᱟᱞ ᱞᱮ ᱯᱮ ᱨᱮᱦᱚᱸ ᱵᱟᱭ ᱦᱟᱹᱥᱩ ᱞᱮ᱾ ᱟᱞᱮ ᱞᱮ ᱨᱚᱦᱚᱲ ᱜᱮᱭᱟᱞᱮ, ᱦᱟᱨᱛᱟ ᱞᱮ ᱡᱚᱢᱟ, ᱢᱮᱱᱠᱷᱟᱱ ᱚᱠᱚᱭ ᱪᱚ ᱯᱟᱪᱮᱫ ᱞᱮ ᱢᱚᱴᱟᱜ ᱠᱷᱟᱱ᱾ ᱮᱠᱫᱚᱢ ᱤᱧ ᱞᱮᱠᱟ ᱮᱠᱫᱚᱢ ᱟᱞᱚᱯᱮ ᱢᱚᱴᱟᱜᱼᱟ᱾ ᱫᱚᱠᱟᱱᱮ ᱪᱟᱞᱟᱜ ᱠᱟᱱᱟ ᱩᱱᱤ ᱦᱚᱲ, ᱫᱚᱠᱟᱱᱮ ᱡᱷᱤᱡ ᱞᱟᱹᱜᱤᱫ᱾ ᱫᱟᱜ ᱢᱟᱹᱲᱤ ᱤᱫᱤᱭᱮᱫᱟᱭ ᱱᱩᱭ ᱫᱚ ᱟᱠᱚ ᱚᱲᱟᱜ᱾ ᱱᱚᱜᱼᱚᱭ ᱵᱟᱜᱟᱞ ᱚᱲᱟᱜ ᱨᱮᱱ ᱜᱤᱫᱽᱨᱟᱹ ᱦᱤᱡᱩᱜ ᱠᱟᱱᱟᱭ ᱛᱟᱲᱟᱢ ᱠᱟᱛᱮ, ᱧᱮᱞ ᱫᱟᱲᱮᱭᱟᱭ ᱠᱟᱱᱟ ᱯᱮ, ᱠᱟᱹᱴᱤᱡ ᱢᱟᱨᱟᱝ ᱢᱮᱱᱟᱭᱟ᱾ ᱱᱮᱛᱟᱨ ᱜᱮ ᱛᱟᱲᱟᱢ ᱮ ᱥᱴᱟᱨᱴ ᱠᱟᱫᱟ᱾ ᱦᱤᱡᱩᱜ ᱢᱮ, ᱮ ᱯᱩᱪᱠᱩ, ᱤᱫᱷᱟᱨ ᱟ᱾ ᱦᱳᱭ ᱵᱤᱴᱤ, ᱦᱳᱭ ᱵᱤᱴᱤ, ᱦᱳᱭ, ᱦᱳᱭ᱾ ᱡᱚᱞᱫᱤ ᱦᱤᱡᱩᱜ, ᱡᱚᱞᱫᱤ ᱦᱤᱡᱩᱜ, ᱡᱚᱞᱫᱤ ᱦᱤᱡᱩᱜ᱾ ᱢᱟᱥᱮ ᱵᱤᱴᱤ, ᱯᱟᱣᱟᱭ ᱢᱮ, ᱢᱟ᱾ ᱢᱟ, ᱢᱟ, ᱯᱟᱣᱟᱭ ᱢᱮ ᱵᱤᱴᱤ᱾ ᱱᱚᱱᱛᱮ᱾ ᱢᱟ, ᱵᱤᱴᱤ, ᱯᱟᱣᱟᱭ ᱢᱮ ᱥᱮ᱾ ᱯᱟᱣᱟᱭ ᱢᱮ, ᱢᱟ, ᱯᱟᱣᱟᱭ ᱢᱮ᱾ ᱢᱟ, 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 ᱯᱟᱣᱟᱭ ᱢᱮ᱾ ᱦᱮᱸ, ᱠᱟᱛᱮ? ᱦᱤᱡᱩᱜ ᱢᱮ᱾ ᱪᱮᱫ ᱞᱮᱠᱟ ᱛᱤ ᱫᱚᱠᱚ ᱛᱟᱭᱚᱢ ᱠᱟᱜ ᱠᱟᱱᱟ? ᱚᱠᱚᱭ ᱞᱟᱹᱭ ᱦᱚᱴᱚ ᱠᱟᱜ ᱠᱟᱱᱟ ᱵᱟᱝ ᱫᱚ? ᱪᱮ ᱪᱟᱞᱟᱜ ᱠᱟᱹᱱᱟᱹᱧ? ᱞᱟᱹᱭ ᱦᱚᱴᱚ ᱠᱟᱜ ᱠᱟᱱᱟ᱾ ᱪᱮ ᱪᱟᱞᱟᱜ ᱠᱟᱹᱱᱟᱹᱧ? ᱦᱮᱸ᱾ ᱦᱤᱡᱩᱜ ᱢᱮ ᱫᱮᱞᱟ᱾ ᱦᱳᱭ ᱵᱤᱴᱤ, ᱦᱚᱦᱚ᱾ ᱦᱮᱡᱚᱜ ᱢᱮ᱾ ᱡᱚᱞᱫᱤ ᱦᱤᱡᱩᱜ ᱢᱮ᱾ ᱚᱱᱛᱮ ᱠᱷᱚᱱ ᱵᱟᱠᱚ ᱡᱷᱤᱡ ᱟᱠᱚ ᱠᱷᱟᱡ᱾ ᱡᱷᱤᱡ ᱮᱫᱟ, ᱚᱱᱟ ᱢᱚᱛᱞᱚᱵ ᱫᱚ᱾ ᱦᱮᱸ, ᱦᱚᱞᱟ ᱴᱷᱮᱞᱟᱭ ᱛᱟᱦᱮᱱᱟ᱾ ᱦᱮᱡ ᱦᱚᱫᱚᱜ ᱢᱮ᱾ ᱦᱤᱡᱩᱜ ᱢᱮ᱾ ᱜᱩᱞ ᱟᱠᱟᱫᱟᱭ, ᱦᱮᱸ᱾ ᱟᱞᱚ ᱯᱮ ᱡᱷᱤᱡᱟᱭ ᱠᱟᱠᱟ᱾ ᱦᱤᱡᱩᱜ ᱢᱮ ᱫᱮᱞᱟ᱾ ᱵᱟᱢ ᱡᱷᱤᱡ ᱫᱟᱲᱮᱭᱟᱫᱟ? ᱦᱟᱲᱟᱢ ᱦᱚᱲ ᱞᱮᱠᱟᱭ ᱦᱟᱱᱮ ᱫᱮᱭᱟ᱾ ᱦᱚᱜᱽᱨᱟ ᱨᱮ᱾ ᱟᱞᱚᱢ ᱤᱫᱤ ᱠᱟᱭᱟ ᱪᱷᱩᱴᱩ, ᱟᱞᱚᱢ ᱤᱫᱤ ᱠᱟᱭᱟ ᱛᱚ᱾ ᱵᱤᱴᱤ ᱦᱮᱵᱮᱭᱟ? ᱢᱟ ᱦᱮᱵᱮ ᱢᱮ᱾ ᱦᱮᱵᱮ ᱢᱮ᱾ ᱤᱧ ᱦᱮᱵᱮ᱾ ᱦᱟᱱᱛᱮ ᱵᱟᱝ ᱥᱟᱫ ᱫᱚ ᱦᱮᱵᱮᱭᱟ᱾ ᱦᱤᱞᱟᱹᱭ ᱠᱟᱱᱟᱭ ᱢᱚᱱᱮ ᱫᱚ᱾ ᱢᱟ, ᱯᱟᱣᱟᱭ ᱢᱮ᱾ ᱢᱟ, ᱦᱮᱵᱮ ᱢᱮ ᱥᱮ ᱵᱤᱴᱤ᱾ ᱢᱟᱥᱮ ᱦᱮᱵᱮ ᱢᱮ, ᱱᱤ, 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 ᱦᱮᱵᱮ, ᱦᱮᱵᱮ, ᱦᱮᱵᱮ᱾ ᱫᱤᱫᱤ ᱜᱟᱰᱟ ᱩᱢᱩᱜ ᱪᱟᱞᱟᱣ ᱞᱮᱱᱟ ᱟᱨ ᱨᱚᱠᱚᱡ ᱮ ᱚᱣᱟᱨ ᱟᱹᱜᱩ ᱟᱠᱟᱫ ᱠᱚᱣᱟ, ᱫᱚᱢᱮ ᱰᱷᱮᱨ ᱩᱰᱩᱠ ᱟᱠᱟᱱᱟ᱾ ᱱᱤᱱᱟᱹᱜ ᱰᱷᱮᱨ᱾ ᱪᱮᱫ ᱨᱤᱧ ᱩᱵ ᱠᱚᱣᱟ ᱱᱩᱠᱩ? ᱦᱚᱸ, ᱱᱤᱱᱟᱹᱜ ᱜᱟᱱᱮ ᱚᱣᱟᱨ ᱟᱹᱜᱩ ᱟᱠᱟᱫ ᱠᱚᱣᱟ, ᱤᱱᱟᱹᱜ ᱰᱷᱮᱨ᱾ ᱟᱞᱮᱭᱟᱜ ᱜᱟᱰᱟ ᱨᱮ ᱫᱚᱢᱮ ᱰᱷᱮᱨ ᱨᱚᱠᱚᱡ ᱠᱚ ᱧᱟᱢᱚᱜ ᱠᱟᱱᱟ᱾ ᱯᱩᱨᱟᱹ ᱥᱟᱯᱷᱟ ᱟᱠᱟᱱᱟ ᱥᱮ ᱫᱟᱜ ᱪᱮᱛᱟᱱ ᱪᱮᱛᱟᱱ ᱠᱚ ᱧᱮᱞ ᱧᱟᱢᱚᱜ ᱠᱟᱱᱟ᱾ ᱜᱟᱰᱟ ᱞᱮ ᱦᱮᱡ ᱟᱠᱟᱱᱟ, ᱱᱚᱰᱮ ᱨᱚᱠᱚᱡ ᱚᱣᱟᱨ᱾ ᱧᱮᱞᱮᱫ ᱠᱚᱣᱟᱞᱮ ᱛᱤᱱᱟᱹᱜ ᱜᱟᱱ ᱦᱟᱸᱜ ᱞᱮ ᱧᱟᱢᱮᱫ ᱠᱚᱣᱟ ᱦᱟᱸᱜ ᱨᱚᱠᱚᱡ᱾ ᱦᱟᱱᱮ ᱜᱟᱰᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱪᱮᱠ ᱰᱮᱢ ᱠᱟᱱᱟ᱾ ᱯᱩᱨᱟᱹ ᱰᱷᱮᱨ ᱨᱚᱠᱚᱡ ᱦᱮᱱᱟᱜ ᱠᱚᱣᱟ ᱱᱚᱰᱮ᱾ ᱯᱩᱨᱟᱹ ᱵᱮᱥ ᱱᱚᱰᱮ ᱫᱟᱜ ᱯᱮᱨᱮᱡᱚᱜ ᱠᱟᱱᱟ, ᱚᱸᱰᱮ ᱱᱚᱣᱟ ᱠᱚᱨᱮ ᱥᱤᱲᱤ ᱵᱮᱱᱟᱣ ᱠᱟᱱᱟ, ᱱᱚᱣᱟ ᱠᱚᱨᱮ ᱜᱮᱠᱚ ᱩᱢᱩᱜ ᱠᱟᱱᱟ᱾ ᱟᱨ ᱱᱤᱛᱚᱜ ᱨᱚᱠᱚᱡ ᱞᱮ ᱚᱣᱟᱨᱮᱫ ᱠᱚᱣᱟ ᱦᱟᱸᱜ, ᱛᱤᱱᱟᱹᱜ ᱜᱟᱱ ᱞᱮ ᱫᱟᱲᱮᱭᱟᱠᱚ ᱠᱟᱱᱟ ᱦᱟᱸᱜ ᱨᱚᱠᱚᱡ᱾ ᱩᱫᱩᱜ ᱟᱯᱮᱭᱟᱹᱧ ᱦᱟᱸᱜ ᱛᱤᱱᱟᱹᱜ ᱜᱟᱱ ᱞᱮ ᱚᱣᱟᱨᱮᱫ ᱠᱚᱣᱟ᱾ ᱚᱲᱟᱜ ᱤᱧ ᱪᱟᱞᱟᱜ ᱠᱟᱱᱟ ᱱᱤᱛᱚᱜ ᱫᱚ, ᱨᱚᱠᱚᱡ ᱚᱣᱟᱨ ᱠᱟᱛᱮ ᱦᱚᱸ ᱩᱱᱟᱹᱜ ᱜᱟᱱ ᱦᱮᱱᱟᱜ ᱠᱚᱛᱤᱧᱟ ᱨᱚᱠᱚᱡ᱾ ᱟᱨ ᱮᱱᱟᱝ ᱫᱤᱫᱤ ᱤᱫᱤ ᱟᱠᱟᱫ ᱠᱚᱣᱟ, ᱱᱩᱠᱩ ᱦᱟᱸᱜ ᱞᱮ, ᱩᱱᱠᱩ ᱥᱟᱞᱟᱜ ᱜᱮ ᱦᱟᱸᱜ ᱵᱟᱯᱷᱟᱣ ᱠᱚᱣᱟ᱾ ᱚᱲᱟᱜ ᱤᱧ ᱥᱮᱴᱮᱨ ᱠᱮᱫᱟ ᱱᱤᱛᱚᱜ ᱫᱚ, ᱟᱨ ᱱᱩᱠᱩ ᱱᱤᱱᱟᱹᱜ ᱜᱟᱱ ᱦᱮᱱᱟᱜ ᱠᱚᱛᱤᱧᱟ ᱤᱧ ᱨᱮᱱ ᱫᱚ᱾ ᱱᱚᱜᱼᱚᱭ ᱱᱤᱱᱟᱹᱜ ᱜᱟᱱ ᱦᱮᱱᱟᱜ ᱠᱚᱣᱟ, ᱰᱷᱮᱨ ᱡᱷᱤᱱᱩᱠ ᱜᱮ ᱦᱮᱱᱟᱜ ᱠᱚᱣᱟ ᱤᱧ ᱨᱮᱱ ᱫᱚ᱾ ᱟᱨ ᱢᱤᱫᱴᱮᱡ ᱠᱟᱴᱠᱚᱢ ᱤᱧ ᱥᱟᱵ ᱛᱚᱨᱟ ᱠᱮᱫᱮᱭᱟ, ᱟᱨ ᱫᱤᱫᱤ ᱨᱮᱱ ᱫᱚ ᱤᱱᱟᱹᱜ ᱰᱷᱮᱨ᱾ ᱢᱟ ᱛᱚᱵᱮ ᱠᱷᱟᱱ ᱱᱚᱰᱮ ᱜᱮ ᱛᱮᱦᱮᱧ ᱫᱚ ᱵᱷᱤᱰᱤᱭᱳᱧ ᱢᱩᱪᱟᱹᱫ ᱮᱫᱟ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸ ᱨᱮ ᱜᱟᱹᱞᱛᱤ ᱠᱟᱱᱟ ᱚᱸᱰᱮ ᱠᱚᱢᱮᱱᱴ ᱨᱮ ᱞᱟᱹᱭ ᱛᱟᱵᱚᱱ ᱯᱮ᱾ ᱢᱟ ᱛᱚᱵᱮ ᱠᱷᱟᱱ ᱡᱚᱦᱟᱨ᱾